ᱦᱟᱭ ᱜᱟᱛᱮ ᱠᱚ, ᱟᱞᱮ ᱥᱮᱫ ᱨᱮ ᱢᱤᱫᱴᱮᱱ ᱵᱟᱸᱫᱷ ᱞᱟᱛᱟᱨ ᱵᱚᱸᱜᱟ ᱦᱩᱭᱩᱜᱼᱟ᱾ ᱟᱨ ᱵᱟᱸᱫᱷ ᱞᱟᱛᱟᱨ ᱵᱚᱸᱜᱟ ᱧᱮᱞ ᱪᱟᱞᱟᱣ ᱦᱩᱭᱩᱜ ᱠᱟᱱᱟ᱾ ᱧᱮᱞ ᱛᱟᱵᱚᱱ ᱯᱮ ᱡᱟᱭᱜᱟ ᱠᱚ ᱦᱟᱸᱜ ᱚᱠᱟ ᱞᱮᱠᱟ ᱧᱮᱞᱚᱜᱼᱟ᱾ ᱵᱟᱸᱫᱷ ᱢᱮᱱᱟᱜᱼᱟ, ᱵᱟᱸᱫᱷ ᱞᱟᱛᱟᱨ ᱨᱮᱠᱚ ᱵᱚᱸᱜᱟᱭᱟ ᱟᱨᱠᱤ᱾ ᱱᱚᱣᱟ ᱫᱚ ᱟᱠᱷᱟᱱ ᱯᱩᱡᱟᱹ ᱠᱚ ᱞᱟᱹᱭᱟ ᱟᱨᱠᱤ᱾ ᱚᱸᱰᱮ ᱠᱚ ᱵᱚᱸᱜᱟᱭᱮᱫᱟ᱾ ᱧᱮᱞ ᱛᱟᱵᱚᱱ ᱯᱮ ᱞᱳᱠᱮᱥᱚᱱ ᱴᱟ ᱦᱟᱸᱜ, ᱟᱹᱰᱤ ᱪᱮᱦᱨᱟ ᱢᱤᱫᱴᱮᱱ ᱢᱟᱨᱟᱝ ᱵᱟᱸᱫᱷ ᱢᱮᱱᱟᱜᱼᱟ, ᱟᱞᱮ ᱟᱹᱛᱩ ᱥᱩᱨ ᱨᱮᱜᱮ ᱢᱮᱱᱟᱜᱼᱟ᱾ ᱟᱫᱚ ᱚᱱᱟ ᱵᱟᱸᱫᱷ ᱞᱟᱛᱟᱨ ᱨᱮᱜᱮ ᱠᱚ ᱵᱚᱸᱜᱟᱭᱟ, ᱵᱤᱨᱟᱴ ᱦᱚᱲ ᱠᱚ ᱡᱟᱣᱨᱟᱜᱼᱟ ᱟᱨᱠᱤ᱾ ᱟᱯᱮ ᱦᱚᱸ ᱡᱟᱦᱟᱸ ᱛᱤᱥ ᱯᱮ ᱦᱤᱡᱩᱜ ᱠᱷᱟᱱ ᱧᱮᱞ ᱫᱚᱦᱚᱭ ᱛᱟᱵᱚᱱ ᱯᱮ ᱡᱟᱭᱜᱟ ᱠᱚ, ᱠᱚᱢᱮᱱᱴ ᱠᱟᱛᱮ ᱞᱟᱹᱭ ᱯᱮ᱾ ᱡᱟᱦᱟᱸᱭ ᱠᱚ ᱡᱩᱫᱤ ᱦᱮᱡ ᱥᱟᱱᱟᱭᱮᱫ ᱯᱮ ᱠᱟᱞᱚᱢ ᱡᱟᱦᱟᱱᱟᱜ ᱢᱟᱱᱥᱤᱠ ᱴᱟᱱᱥᱤᱠ ᱠᱚ ᱜᱟᱱᱚᱜᱼᱟ ᱟᱨᱠᱤ᱾ ᱴᱷᱤᱠ ᱜᱮᱭᱟ, ᱛᱚᱵᱮ ᱢᱟ ᱠᱚᱱᱴᱤᱱᱤᱭᱩ ᱛᱟᱦᱮᱱ ᱛᱟᱵᱚᱱ ᱯᱮ ᱵᱞᱚᱜ ᱨᱮ, ᱢᱚᱴᱟᱢᱩᱴᱤ ᱫᱮᱠᱷᱟᱣ ᱦᱩᱭᱩᱜ ᱠᱟᱱᱟ᱾ ᱵᱟᱸᱫᱷ ᱫᱟᱜ ᱯᱮ ᱧᱮᱞ ᱧᱟᱢ ᱮᱫᱟ ᱥᱮ? ᱵᱟᱸᱫᱷ ᱫᱟᱜ ᱪᱮᱫᱠᱟ ᱧᱮᱞᱚᱜ ᱠᱟᱱᱟ, ᱯᱩᱨᱟᱹ ᱫᱚᱨᱭᱟ ᱞᱮᱠᱟ, ᱵᱤᱨᱟᱴ ᱰᱷᱮᱨ ᱫᱟᱜ ᱢᱮᱱᱟᱜᱼᱟ ᱱᱚᱰᱮ ᱫᱚ᱾ ᱵᱤᱨᱟᱴ ᱰᱷᱮᱨ ᱫᱟᱜ, ᱱᱮᱥ ᱫᱚ ᱟᱸᱡᱮᱫ ᱜᱮ ᱵᱟᱝ, ᱟᱨ ᱟᱸᱡᱮᱫ ᱦᱚᱸ ᱵᱟᱝ ᱟᱸᱡᱮᱫᱚᱜ ᱜᱮᱭᱟ ᱱᱚᱣᱟ ᱵᱟᱸᱫᱷ ᱫᱚ᱾ ᱱᱚᱜᱼᱚ ᱱᱚᱝᱠᱟ ᱦᱚᱲ ᱠᱚ ᱡᱟᱣᱨᱟ ᱟᱠᱟᱱᱟ, ᱱᱚᱝᱠᱟ ᱚᱱᱟ ᱠᱚᱨᱮ ᱵᱮᱞᱩᱱ ᱠᱚᱠᱚ ᱟᱹᱜᱩ ᱠᱟᱫᱟ᱾ ᱵᱟᱸᱫᱷ ᱫᱟᱜ ᱱᱚᱜᱼᱚᱭ, ᱟᱨ ᱦᱟᱱᱮ ᱛᱟᱨᱟ ᱢᱚᱱᱫᱤᱨ, ᱦᱟᱱᱮ ᱛᱟᱨᱟ ᱢᱚᱱᱫᱤᱨ ᱧᱮᱞ ᱧᱟᱢ ᱫᱟᱯᱮ ᱥᱮ? ᱢᱚᱱᱫᱤᱨ ᱥᱩᱨ ᱫᱚ ᱵᱟᱹᱧ ᱪᱟᱞᱟᱜ ᱠᱟᱱᱟ, ᱚᱱᱛᱮ ᱫᱟᱜ ᱢᱮᱱᱟᱜᱼᱟ ᱫᱚᱢᱮ, ᱫᱟᱜ ᱥᱩᱨ ᱨᱮ ᱞᱮᱴᱮ ᱯᱮᱴᱮ ᱵᱟᱝ ᱪᱟᱞᱟᱣ ᱜᱟᱱᱚᱜᱼᱟ᱾ ᱧᱮᱞ ᱧᱟᱢ ᱫᱟᱯᱮ ᱛᱚ, ᱱᱚᱝᱠᱟ ᱠᱚ ᱦᱚᱲ ᱠᱟᱱᱟ᱾ ᱱᱚᱝᱠᱟ ᱠᱚ ᱦᱚᱲ ᱠᱟᱱᱟ ᱠᱚ᱾ ᱩᱱᱠᱩ ᱡᱟᱦᱟᱸ ᱞᱮᱠᱟ ᱠᱚ ᱦᱚᱲ ᱠᱟᱱᱟ ᱟᱨᱠᱤ, ᱧᱮᱞ ᱧᱟᱢ ᱫᱟᱲᱮᱭᱟᱜ ᱠᱟᱱ ᱜᱮᱭᱟ ᱯᱮ ᱟᱨᱠᱤ᱾ ᱱᱚᱜᱼᱚᱭ ᱯᱟᱯᱚᱲ ᱫᱚᱠᱟᱱ ᱟᱞᱮ ᱥᱮᱫ ᱨᱮᱱ ᱦᱚᱲ ᱜᱮᱠᱚ ᱟᱹᱜᱩ ᱠᱟᱜᱼᱟ, ᱯᱟᱯᱚᱲ, ᱵᱤᱜᱽᱱᱤ, ᱜᱩᱞᱜᱩᱞᱟ, ᱟᱞᱮ ᱟᱹᱛᱩ ᱥᱮᱫ ᱨᱮᱱ ᱦᱚᱲ ᱜᱮᱠᱚ ᱟᱹᱜᱩ ᱠᱟᱫᱟ ᱟᱨᱠᱤ᱾ ᱢᱚᱱᱫᱤᱨ ᱧᱮᱞᱚᱜ ᱠᱟᱱᱟ, ᱠᱤᱱᱛᱩ ᱟᱫᱚ ᱢᱚᱱᱫᱤᱨ ᱥᱩᱨ ᱫᱚ ᱵᱟᱹᱧ ᱪᱟᱞᱟᱜ ᱠᱟᱱᱟ᱾ ᱢᱚᱱᱫᱤᱨ ᱥᱩᱨ ᱪᱟᱞᱟᱣ ᱢᱟᱱᱮ ᱪᱮᱫ ᱤᱧ ᱞᱟᱹᱭᱟ, ᱞᱚᱥᱚᱫ ᱟᱠᱟᱱᱟ, ᱫᱚᱢᱮ ᱞᱚᱥᱚᱫ ᱟᱠᱟᱱᱟ ᱥᱮ, ᱵᱟᱹᱧ ᱫᱮᱠᱷᱟᱣ ᱫᱟᱲᱮᱭᱟᱯᱮ ᱠᱟᱱᱟ ᱟᱨᱠᱤ᱾ ᱱᱚᱰᱮ ᱠᱷᱚᱡ ᱜᱮ ᱱᱩᱠᱩ ᱦᱚᱲ ᱠᱚ ᱧᱮᱞ ᱠᱚ ᱛᱟᱵᱚᱱ ᱯᱮ ᱟᱨᱠᱤ᱾ ᱢᱚᱱᱫᱤᱨ ᱥᱩᱨ ᱫᱚ ᱵᱟᱹᱧ ᱪᱟᱞᱟᱜ ᱠᱟᱱᱟ᱾ ᱟᱨᱚ ᱢᱚᱱᱫᱤᱨ ᱫᱚ ᱢᱚᱴᱟᱢᱩᱴᱤ ᱦᱤᱡᱩᱜ ᱛᱟᱵᱚᱱ ᱯᱮ, ᱠᱚᱢᱮᱱᱴ ᱠᱟᱛᱮ ᱞᱟᱹᱭ ᱯᱮ, ᱛᱟᱦᱚᱞᱮ ᱡᱩᱫᱤ ᱯᱮ ᱞᱟᱹᱭᱟ, ᱚᱱᱟ ᱫᱚ ᱮᱢᱱᱤ ᱫᱤᱱ ᱦᱚᱸ ᱦᱮᱡ ᱜᱟᱱᱚᱜᱼᱟ, ᱢᱚᱱᱫᱤᱨ ᱫᱚ ᱫᱮᱠᱷᱟᱣ ᱜᱟᱱᱚᱜ ᱜᱮᱭᱟ ᱟᱨᱠᱤ᱾ ᱧᱮᱞ ᱥᱟᱱᱟ ᱯᱮ ᱠᱷᱟᱱ ᱞᱟᱹᱭ ᱯᱮ ᱮᱢᱱᱤ ᱫᱤᱱ ᱠᱚᱢᱮᱱᱴ ᱠᱟᱛᱮ ᱟᱨᱠᱤ, ᱛᱟᱦᱚᱞᱮ ᱵᱚᱸᱜᱟ ᱠᱚ ᱢᱚᱴᱟᱢᱩᱴᱤ ᱯᱷᱳᱴᱳ ᱠᱟᱛᱮ ᱢᱚᱴᱟᱢᱩᱴᱤ ᱫᱮᱠᱷᱟᱣ ᱜᱟᱱᱚᱜᱼᱟ ᱟᱨᱠᱤ᱾ ᱢᱚᱱᱫᱤᱨ ᱴᱟᱜ ᱜᱮ ᱯᱩᱨᱟᱹ ᱞᱳᱠᱮᱥᱚᱱ ᱴᱟᱜ ᱧᱮᱞ ᱫᱟᱯᱮ ᱛᱚ, ᱵᱟᱸᱫᱷ ᱫᱟᱜ ᱱᱚᱰᱮ ᱜᱮᱠᱚ ᱛᱩᱯᱩᱱ ᱛᱮ ᱢᱟᱱᱥᱤᱠ ᱠᱚᱠᱚ ᱮᱢᱟ ᱟᱨᱠᱤ᱾ ᱵᱟᱸᱫᱷ ᱠᱚᱭᱚᱜᱟᱜ ᱯᱮ᱾ ᱦᱳᱭ, ᱵᱟᱸᱫᱷ ᱠᱚᱭᱚᱜᱟᱜ ᱯᱮ᱾ ᱚᱠᱟ ᱞᱮᱠᱟ ᱧᱮᱞᱚᱜ ᱠᱟᱱᱟ ᱧᱮᱞ ᱯᱮ, ᱛᱤᱱᱟᱹᱜ ᱢᱟᱨᱟᱝ ᱵᱟᱸᱫᱷ᱾ ᱟᱨ ᱱᱚᱜᱼᱚᱭ ᱟᱲᱟ, ᱱᱚᱜᱼᱚᱭ ᱟᱲᱟ ᱨᱮᱜᱮ ᱞᱮ ᱫᱚᱠᱟᱱ ᱟᱠᱟᱫ ᱛᱟᱞᱮᱭᱟ ᱠᱚ ᱯᱟᱹᱴᱤ ᱠᱚ᱾ ᱛᱟᱯᱚᱨᱮ ᱱᱚᱜᱼᱚᱭ ᱱᱚᱣᱟ ᱟᱲᱟ ᱞᱟᱛᱟᱨ ᱨᱮ ᱱᱚᱜᱼᱚᱭ ᱚᱸᱰᱮ ᱛᱟᱨᱟ ᱢᱚᱱᱫᱤᱨ, ᱚᱱᱟ ᱢᱚᱱᱫᱤᱨ ᱞᱟᱹᱜᱤᱫ ᱜᱮ ᱩᱱᱟᱹᱜ ᱦᱚᱲ ᱟᱨᱠᱤ᱾ ᱴᱷᱤᱠ ᱜᱮᱭᱟ, ᱛᱚᱵᱮ ᱢᱟ ᱤᱱᱠᱟᱹ ᱜᱮ ᱛᱮᱦᱮᱧ ᱫᱚ ᱱᱤᱱᱟᱹᱜ ᱫᱷᱟᱹᱵᱤᱡ ᱜᱤᱧ ᱫᱮᱠᱷᱟᱣᱟ᱾ ᱟᱫᱚ ᱨᱩᱣᱟᱹᱲ ᱠᱚᱫᱚ ᱥᱤᱱ ᱠᱚᱫᱚ ᱵᱟᱹᱧ ᱫᱮᱠᱷᱟᱣᱮᱫ ᱛᱟᱵᱚᱱᱟ, ᱨᱩᱣᱟᱹᱲ ᱠᱚᱫᱚ ᱧᱮᱞ ᱠᱮᱫᱟ ᱯᱮ᱾ ᱟᱨ ᱡᱩᱫᱤ ᱡᱟᱦᱟᱱᱟᱜ ᱧᱮᱞ ᱛᱮᱱᱟᱜ ᱢᱮᱱᱟᱜ ᱠᱷᱟᱱ ᱫᱚ ᱢᱚᱴᱟᱢᱩᱴᱤ ᱟᱹᱛᱩ ᱥᱩᱨ ᱨᱮᱱᱟᱜ ᱢᱚᱱᱫᱤᱨ ᱠᱟᱱᱟ, ᱠᱚᱢᱮᱱᱴ ᱠᱟᱛᱮ ᱞᱟᱹᱭᱟ, ᱢᱚᱴᱟᱢᱩᱴᱤ ᱞᱟᱹᱭ ᱛᱟᱵᱚᱱ ᱯᱮ ᱠᱚᱢᱮᱱᱴ ᱠᱟᱛᱮ, ᱫᱮᱠᱷᱟᱣ ᱟᱯᱮᱭᱟᱹᱧ, ᱥᱮ ᱪᱮᱫ? ᱴᱷᱤᱠ ᱜᱮᱭᱟ᱾